ᱱᱤᱛᱚᱜ ᱫᱚᱵᱚᱱ ᱧᱮᱞᱟ ᱟᱹᱫᱤᱢ ᱥᱟᱶᱛᱟ ᱥᱟᱞᱟᱜ ᱡᱚᱯᱲᱟᱣ ᱟᱠᱟᱱ ᱠᱷᱚᱵᱚᱨᱟ ᱠᱷᱚᱵᱚᱨ᱾ ᱟᱨ ᱚᱱᱟ ᱠᱷᱚᱵᱚᱨᱟ ᱠᱷᱚᱵᱚᱨ ᱢᱚᱫᱽᱫᱷᱮ ᱨᱮ ᱯᱩᱭᱞᱩ ᱠᱷᱚᱵᱚᱨ ᱨᱮᱫᱚ ᱵᱚᱱ ᱧᱮᱞᱟ ᱪᱷᱚᱛᱨᱤᱥᱜᱚᱲ ᱨᱮᱱᱟᱜ ᱠᱷᱚᱵᱚᱨ, ᱡᱟᱦᱟᱸ ᱨᱮ ᱦᱚᱞᱟ ᱧᱮᱞ ᱧᱟᱢ ᱟᱠᱟᱱᱟ ᱪᱷᱚᱛᱨᱤᱥᱜᱚᱲ ᱯᱚᱱᱚᱛ ᱨᱮᱱᱟᱜ ᱟᱹᱰᱤᱜᱟᱱ ᱵᱚᱱᱚᱛ ᱟᱨ ᱦᱚᱱᱚᱛ ᱠᱚᱨᱮ ᱜᱮ ᱧᱮᱞ ᱧᱟᱢ ᱟᱠᱟᱱᱟ ᱟᱹᱫᱤᱢ ᱠᱚᱣᱟᱜ ᱦᱩᱞᱥᱟᱹᱭ᱾ ᱟᱨ ᱱᱚᱣᱟ ᱦᱩᱞᱥᱟᱹᱭ ᱫᱚ ᱯᱷᱮᱠ ST certificate ᱟᱨ ᱥᱟᱶᱛᱮ ᱟᱹᱰᱤ ᱞᱮᱠᱟᱱᱟᱜ ᱫᱟᱹᱵᱤ ᱟᱛᱮ ᱚᱱᱟ ᱦᱩᱞᱥᱟᱹᱭ ᱨᱮᱠᱚ ᱟᱬᱜᱚ ᱞᱮᱱᱟ᱾ ᱟᱨ ᱵᱟᱰᱟᱭᱚᱜ ᱠᱟᱱᱟ, ᱪᱷᱚᱛᱨᱤᱥᱜᱚᱲ ᱨᱮᱱᱟᱜ ᱟᱹᱰᱤᱜᱟᱱ ᱦᱚᱱᱚᱛ ᱟᱨ ᱵᱚᱱᱚᱛ ᱠᱚᱨᱮ ᱥᱟᱨᱵᱷᱟ ᱟᱹᱫᱤᱵᱟᱹᱥᱤ ᱥᱚᱢᱟᱡᱽ ᱥᱚᱝᱜᱚᱴᱷᱚᱱ ᱨᱮᱱ ᱠᱟᱹᱢᱤᱭᱟᱹᱨ ᱠᱚ ᱦᱩᱞᱥᱟᱹᱭ ᱨᱮᱠᱚ ᱟᱬᱜᱚ ᱞᱮᱱᱟ᱾ ᱩᱱᱠᱩ ᱟᱨᱮ ᱜᱚᱴᱟᱝ ᱫᱟᱹᱵᱤ ᱟᱛᱮ ᱰᱟᱦᱟᱨ ᱡᱟᱸᱜᱮ ᱫᱟᱨᱟᱢ ᱥᱟᱶ ᱥᱟᱶ ᱨᱮᱞ ᱨᱳᱰ ᱪᱟᱠᱠᱟ ᱦᱚᱸᱠᱚ ᱡᱟᱢ ᱞᱮᱫ ᱛᱟᱦᱮᱱᱟ᱾ ᱦᱩᱞᱥᱟᱹᱭ ᱛᱚᱸᱜᱮ ᱤᱫᱤ ᱠᱷᱟᱹᱛᱤᱨ ᱛᱮ ᱴᱨᱮᱱ ᱨᱮᱱᱟᱜ ᱢᱟᱞ ᱜᱟᱹᱰᱤ ᱟᱨ ᱦᱚᱸᱠᱚ ᱟᱴᱚᱠ ᱞᱮᱫ ᱛᱟᱦᱮᱱᱟ᱾ ᱟᱨ ᱱᱚᱣᱟ ᱦᱩᱞᱥᱟᱹᱭ ᱟᱹᱫᱤᱢ ᱠᱚ ᱪᱮᱛᱟᱱ ᱨᱮ ᱱᱟᱦᱟᱪᱟᱨ ᱟᱨ ᱥᱟᱥᱚᱱ ᱪᱮᱛᱟᱱ ᱨᱮ ᱥᱚᱨᱠᱟᱨ ᱵᱟᱝ ᱮ ᱢᱮᱫ ᱞᱩᱛᱩᱨᱟᱜ ᱠᱟᱱᱟ, ᱚᱱᱟᱛᱮ ᱩᱱᱠᱩ ᱦᱩᱞᱥᱟᱹᱭ ᱨᱮᱠᱚ ᱟᱬᱜᱚ ᱠᱟᱛᱮ ᱥᱚᱨᱠᱟᱨ ᱴᱷᱮᱱ ᱟᱠᱚᱣᱟᱜ ᱫᱟᱹᱵᱤ ᱠᱚ ᱨᱟᱠᱟᱵ ᱟᱠᱟᱫᱟ᱾ ᱯᱚᱱᱚᱛ ᱨᱮ ᱟᱹᱫᱤᱢ ᱠᱚ ᱪᱮᱛᱟᱱ ᱨᱮ ᱡᱟᱣᱜᱮ ᱦᱩᱭᱩᱜ ᱠᱟᱱᱟ ᱟᱨ ᱱᱚᱣᱟ ᱤᱫᱤ ᱠᱟᱛᱮ ᱜᱮ ᱦᱚᱲ ᱠᱚᱣᱟᱜ ᱟᱹᱫᱤᱢ ᱠᱚ ᱪᱮᱛᱟᱱ ᱨᱮ ᱨᱚᱰᱚᱡ ᱠᱚᱪᱚᱞᱚᱱ ᱵᱟᱵᱚᱫ ᱛᱮ ᱟᱹᱫᱤᱢ ᱠᱚ ᱨᱚᱲ ᱫᱟᱨᱟᱢ ᱠᱮᱫᱟ ᱠᱚ᱾ ᱟᱨ ᱱᱚᱣᱟ ᱦᱩᱞᱥᱟᱹᱭ ᱨᱮ ᱯᱷᱮᱠ ST certificate ᱨᱮᱱᱟᱜ ᱠᱟᱛᱷᱟ ᱦᱚᱸᱠᱚ ᱨᱟᱠᱟᱵ ᱛᱚᱨᱟ ᱞᱮᱫᱟ᱾ ᱟᱨ ᱠᱚ ᱢᱮᱱ ᱟᱠᱟᱱᱟ, ᱱᱚᱝᱠᱟ ᱜᱮ ᱢᱟᱡᱷᱮ ᱩᱱᱠᱩ ᱠᱚ ᱢᱩᱫᱽ ᱢᱩᱫᱽ ᱨᱮ ᱛᱟᱞᱟ ᱛᱟᱞᱟ ᱨᱮᱦᱚᱸ ᱱᱚᱝᱠᱟᱱᱟᱜ ᱦᱩᱞᱥᱟᱹᱭ ᱫᱚᱠᱚ ᱵᱮᱨᱮᱫᱮᱫ ᱠᱟᱱ ᱜᱮᱭᱟ᱾ ᱟᱹᱰᱤ ᱜᱷᱟᱨᱚᱸᱡᱽ, ᱡᱟᱦᱟᱸ ᱵᱚᱱ ᱞᱟᱹᱭ ᱫᱟᱲᱮᱭᱟᱜᱼᱟ, ᱟᱹᱰᱤ ᱜᱷᱟᱹᱲᱤᱡ ᱱᱚᱣᱟ ᱦᱩᱞᱥᱟᱹᱭ ᱛᱚᱸᱜᱮ ᱨᱮᱜᱮ ᱤᱫᱤᱜ ᱠᱟᱱ ᱛᱟᱦᱮᱱᱟ᱾ ᱚᱱᱟ ᱠᱷᱟᱹᱛᱤᱨ ᱛᱮ ᱰᱟᱦᱟᱨ ᱛᱮ ᱦᱤᱡᱩᱜ ᱥᱮᱱ ᱦᱚᱲ ᱠᱚᱣᱟᱜ ᱟᱹᱰᱤ ᱜᱟᱱ ᱮᱴᱠᱮᱴᱚᱬᱮ ᱨᱮᱠᱚ ᱧᱩᱨ ᱮᱱᱟ᱾ ᱥᱚᱨᱵᱚ ᱟᱹᱫᱤᱵᱟᱹᱥᱤ ᱥᱚᱢᱟᱡᱟᱜ ᱫᱟᱹᱵᱤ, ᱯᱮᱥᱟ ᱟᱹᱱ ᱟᱹᱨᱤ ᱞᱟᱹᱜᱩ ᱦᱩᱭᱩᱜ ᱢᱟ ᱟᱨ ᱥᱤᱞᱜᱮᱞ ᱨᱮᱱ ᱦᱚᱲ ᱠᱚ 50 ᱞᱟᱠᱷ ᱠᱟᱹᱣᱰᱤ ᱠᱚᱢᱯᱮᱱᱥᱮᱥᱚᱱ ᱧᱟᱢ ᱢᱟ᱾ ᱥᱟᱶ ᱥᱟᱶᱛᱮ ᱟᱨᱦᱚᱸ ᱟᱹᱰᱤᱜᱟᱱ ᱫᱟᱹᱵᱤ ᱜᱮᱠᱚ ᱠᱚᱨᱟᱣ ᱞᱮᱫ ᱛᱟᱦᱮᱱᱟ᱾ ᱱᱤᱭᱟᱹ ᱢᱟᱲᱟᱝ ᱨᱮᱦᱚᱸ ᱥᱚᱨᱵᱚ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱰᱟᱦᱟᱨ ᱡᱟᱸᱜᱮ ᱫᱟᱨᱟᱢ ᱟᱠᱟᱫ ᱜᱮᱭᱟ᱾ संवैधानिक मांग है और इसको लेकर के 9 जुलाई के पहले, 19 जुलाई के पहले हम लोग सरकार को ज्ञापन दिए थे कि हमारी मांगें पूरी की जाए करके। और जब नहीं हुआ तो 19 जुलाई से 8 अगस्त तक हम लोग ये 9 सूत्री संवैधानिक मांग और जिले की कुछ स्थानीय समस्या है, इसको लेकर के 19 जुलाई से 8 अगस्त तक प्रत्येक विकास खंड में धरना प्रदर्शन किए हैं। उसके बाद भी सरकार की ओर से कोई पहल नहीं हुई। न ही जिला प्रशासन ने कोई सुध ली। इसके कारण से हमारे प्रदेश के कार्यकारिणी ने ये 30 अगस्त को आर्थिक नाकेबंदी का निर्णय लिया है और आज पूरे हमारे बालोद जिला में भी आर्थिक नाकेबंदी